ᱪᱮᱞᱮ ᱠᱩᱱᱟᱹᱢᱤ, ᱛᱟᱺᱜᱤ ᱠᱟᱹᱫᱤᱧᱟᱢ ᱵᱟ? ᱟᱨ ᱵᱟ ᱪᱮᱛᱟ᱾ ᱛᱤᱱ ᱠᱷᱚᱱᱮᱢ ᱛᱟᱺᱜᱤ ᱠᱟᱹᱫᱤᱧᱟ? ᱮᱱᱟᱝ ᱠᱷᱚᱱ᱾ ᱮᱱᱟᱝ ᱠᱷᱚᱱ? ᱟᱨ ᱛᱮᱦᱮᱧ ᱡᱩᱫᱤ ᱟᱨ ᱠᱟᱹᱴᱤᱡ ᱮᱢ ᱵᱤᱞᱚᱢ ᱠᱚᱜᱼᱟ ᱥᱮ, ᱟᱢ ᱥᱟᱞᱟᱜ ᱨᱚᱯᱚᱲ ᱦᱚᱸ ᱵᱟᱹᱧ ᱨᱚᱯᱚᱲ ᱠᱚᱜᱼᱟ᱾ ᱮ ᱵᱟᱯ ᱨᱮ, ᱮ ᱠᱩᱱᱟᱹᱢ, ᱚᱱᱠᱟᱱ ᱠᱟᱛᱷᱟ ᱫᱚ ᱟᱞᱚᱢ ᱞᱟᱹᱭᱟ᱾ ᱱᱩᱭ ᱯᱟᱜᱽᱞᱟ ᱫᱚ ᱠᱩᱱᱟᱹᱢᱤ ᱠᱷᱟᱹᱛᱤᱨ ᱱᱤᱦᱟᱹᱛᱤ ᱦᱤᱡᱩᱜ ᱜᱮᱭᱟᱭ, ᱵᱩᱡᱷᱟᱹᱣ᱾ ᱠᱟᱹᱴᱤᱡ ᱮ ᱵᱤᱞᱚᱢ ᱟᱠᱟᱱᱟᱭ, ᱢᱮᱱᱠᱷᱟᱱ ᱛᱤᱥ ᱨᱮᱦᱚᱸ ᱵᱟᱹᱧ ᱵᱤᱞᱚᱢᱚᱜᱼᱟ, ᱟᱞᱚᱢ ᱟᱹᱲᱤᱥᱚᱜᱼᱟ᱾ ᱛᱮᱦᱮᱧ ᱢᱤᱫᱴᱟᱝ ᱟᱹᱰᱤ ᱪᱚᱨᱚᱠ ᱨᱟᱹᱥᱠᱟᱹ ᱠᱷᱚᱵᱚᱨᱤᱧ ᱟᱸᱡᱚᱢᱟᱢ ᱞᱟᱹᱜᱤᱫ᱾ ᱨᱟᱹᱥᱠᱟᱹ ᱠᱷᱚᱵᱚᱨ? ᱦᱮᱸ᱾ ᱮ ᱵᱟᱯ ᱨᱮ, ᱪᱟᱹᱠᱨᱤ ᱧᱟᱢ ᱠᱮᱭᱟ? ᱪᱟᱹᱠᱨᱤ? ᱦᱳᱭ, ᱚᱱᱟ ᱨᱟᱹᱥᱠᱟᱹ ᱠᱷᱚᱵᱚᱨ ᱜᱮᱥᱮ? ᱞᱟᱹᱭ ᱢᱮ ᱥᱮ, ᱞᱟᱹᱭ ᱢᱮ᱾ ᱦᱳᱭ, ᱟᱸᱡᱚᱢ ᱢᱮ, ᱟᱸᱡᱚᱢ ᱢᱮ᱾ ᱚᱱᱮ ᱡᱮ ᱯᱷᱚᱨᱢ ᱤᱧ ᱯᱷᱤᱞᱟᱯ ᱞᱮᱫ ᱫᱚ, ᱦᱮᱸ? ᱦᱮᱸ᱾ ᱦᱚᱸ, ᱯᱷᱚᱨᱢ ᱤᱧ ᱯᱷᱤᱞᱟᱯ ᱞᱮᱫ ᱫᱚ, ᱚᱱᱟ ᱫᱚ ᱟᱹᱣᱨᱤ ᱥᱮᱴᱮᱨᱚᱜᱼᱟ᱾ ᱚᱱᱟ ᱨᱟᱹᱥᱠᱟᱹ ᱠᱷᱚᱵᱚᱨ ᱫᱚ ᱟᱹᱣᱨᱤ ᱥᱮᱴᱮᱨᱚᱜᱼᱟ᱾ ᱚᱱᱟ ᱦᱟᱸᱜ ᱦᱤᱡᱩᱜᱼᱟ, ᱦᱮᱸ? ᱵᱟᱝ ᱥᱮᱴᱮᱨᱚᱜ ᱠᱟᱱᱟ᱾ ᱵᱟᱝ, ᱟᱹᱣᱨᱤ ᱥᱮᱴᱮᱨᱚᱜᱼᱟ᱾ ᱚᱱᱟ ᱨᱟᱹᱥᱠᱟᱹ ᱫᱚ ᱵᱟᱝ, ᱟᱨ ᱢᱤᱫᱴᱟᱝ ᱵᱷᱮᱜᱟᱨ ᱨᱟᱹᱥᱠᱟᱹ᱾ ᱵᱷᱮᱜᱟᱨ? ᱱᱚᱣᱟ ᱨᱟᱹᱥᱠᱟᱹ ᱫᱚ ᱦᱩᱭᱩᱜ ᱠᱟᱱᱟ, ᱟᱞᱟᱝᱟᱜ ᱵᱟᱯᱞᱟ ᱫᱤᱱ ᱥᱩᱨ ᱥᱮᱴᱮᱨ ᱦᱮᱡ ᱟᱠᱟᱱᱟ, ᱚᱱᱟ ᱵᱟᱠᱷᱨᱟ ᱴᱟᱠᱟ ᱞᱟᱹᱠᱛᱤ᱾ ᱚᱱᱟ ᱴᱟᱠᱟ ᱡᱩᱜᱟᱹᱲ ᱵᱟᱠᱷᱨᱟ ᱤᱧ ᱫᱚ ᱵᱟᱦᱨᱮ ᱫᱤᱥᱚᱢ ᱠᱟᱹᱢᱤᱧ ᱥᱮᱱᱚᱜ ᱠᱟᱱᱟ᱾ ᱵᱟᱦᱨᱮ ᱫᱤᱥᱚᱢ ᱪᱟᱞᱟᱜᱼᱟ? ᱦᱳᱭ᱾ ᱵᱷᱟᱜ, ᱟᱢ ᱫᱚ ᱚᱱᱮ ᱚᱱᱠᱟ ᱟᱨ ᱮᱴᱟᱜ ᱠᱚᱨᱮ ᱯᱷᱚᱨᱚᱢ ᱮᱯᱞᱟᱭ ᱵᱟᱲᱟᱭ ᱢᱮᱥᱮ᱾ ᱱᱚᱣᱟ ᱫᱚ ᱨᱟᱹᱥᱠᱟᱹ ᱫᱚ ᱵᱟᱢ ᱵᱩᱡᱷᱟᱹᱣ ᱞᱮᱫ? ᱴᱟᱠᱟ ᱜᱮᱛᱚᱧ ᱡᱩᱜᱟᱹᱲ ᱟᱹᱜᱩᱭᱟ, ᱟᱞᱟᱝ ᱜᱮᱞᱟᱝ ᱵᱟᱯᱞᱟᱜᱼᱟ, ᱱᱚᱣᱟ ᱟᱹᱰᱤ ᱨᱟᱹᱥᱠᱟᱹ ᱠᱟᱛᱷᱟ᱾ ᱟᱪᱪᱷᱟ, ᱴᱷᱤᱠ ᱜᱮᱭᱟ ᱛᱚᱵᱮ᱾ ᱦᱮᱸ? ᱴᱷᱤᱠ ᱜᱮᱭᱟ ᱛᱚᱵᱮ᱾ ᱴᱷᱤᱠ ᱜᱮᱭᱟ, ᱦᱮᱸ? ᱦᱳᱭ, ᱱᱚᱣᱟ ᱫᱚ ᱢᱩᱪᱟᱹᱫ ᱧᱮᱯᱮᱞ᱾ ᱦᱮᱡ ᱠᱟᱛᱮ ᱯᱩᱨᱟᱹᱧ ᱤᱫᱤ ᱩᱛᱟᱹᱨ ᱢᱮᱭᱟ᱾ ᱥᱮᱱᱚᱜ ᱢᱟᱲᱟᱝ ᱨᱮ ᱠᱷᱟᱹᱞᱤ ᱱᱟᱥᱮᱱᱟᱜ, ᱱᱟᱥᱮᱱᱟᱜ ᱠᱷᱟᱹᱞᱤ ᱦᱟᱹᱲᱩᱵ ᱦᱚᱪᱚᱧ ᱢᱮ᱾ ᱟᱨᱮ, ᱦᱚᱲ ᱠᱚᱠᱚ ᱧᱮᱞ ᱞᱟᱝᱟ᱾ ᱵᱟᱠᱚ ᱧᱮᱞ᱾ ᱦᱟᱯᱮ, ᱟᱫᱚ ᱦᱟᱸᱜ ᱤᱧ ᱟᱢ ᱟᱲᱟᱜ ᱤᱧ ᱢᱮᱥᱮ᱾ ᱵᱟᱦᱨᱮ ᱫᱤᱥᱚᱢ ᱨᱮᱫᱚ ᱟᱫᱚ ᱵᱟᱹᱧ ᱦᱟᱹᱲᱩᱵ ᱫᱟᱲᱮᱭᱟᱢ ᱫᱚ᱾ ᱵᱩᱡᱷᱟᱹᱣ? ᱟᱨ ᱢᱤᱫ ᱫᱷᱟᱣ, ᱟᱨ ᱟᱨᱮ ᱯᱟᱜᱽᱞᱟ, ᱟᱲᱟᱜ ᱤᱧ ᱢᱮᱥᱮ᱾ ᱚᱠᱚᱭ ᱠᱚᱠᱚ ᱧᱮᱞ ᱞᱟᱝᱟ᱾ ᱢᱟᱱᱮ ᱤᱧ ᱫᱚ ᱩᱠᱩ ᱩᱠᱩ ᱛᱤᱧ ᱦᱤᱡᱩᱜ ᱠᱟᱱᱟ᱾ ᱯᱟᱜᱽᱞᱟᱢ ᱦᱚᱦᱚ ᱩᱛᱟᱹᱨᱟᱹᱧ ᱠᱟᱱᱟ, ᱟᱹᱰᱤ ᱟᱹᱲᱤᱥᱤᱧ ᱵᱩᱡᱷᱟᱹᱣᱟ᱾ ᱢᱟᱱᱮ ᱫᱩᱞᱟᱹᱲ ᱯᱟᱜᱽᱞᱟ ᱦᱚᱦᱚᱧ ᱢᱮᱥᱮ᱾ ᱟᱪᱪᱷᱟ, ᱴᱷᱤᱠ ᱜᱮᱭᱟ, ᱫᱩᱞᱟᱹᱲ ᱯᱟᱜᱽᱞᱟ᱾ ᱦᱳᱭ᱾ ᱴᱷᱤᱠ ᱜᱮᱭᱟ ᱛᱚᱵᱮ, ᱡᱟᱭᱦᱳᱠ, ᱤᱱᱟᱹ ᱨᱮᱦᱚᱸᱢ ᱦᱟᱹᱲᱩᱵ ᱦᱚᱪᱚ ᱟᱹᱰᱤ ᱠᱩᱥᱤᱧ ᱵᱩᱡᱷᱟᱹᱣ ᱠᱮᱜᱼᱟ᱾ ᱦᱚᱸ, ᱴᱷᱤᱠ ᱜᱮᱭᱟ, ᱦᱮᱸ, ᱯᱷᱳᱱ ᱛᱮᱞᱟᱝ ᱨᱚᱯᱚᱲᱟ, ᱦᱮᱸ? ᱦᱳᱭ ᱛᱚᱵᱮ, ᱢᱟ ᱛᱚᱵᱮ᱾ ᱢᱟ ᱛᱚᱵᱮ᱾ ᱟᱪᱪᱷᱟ, ᱚᱲᱟᱜ ᱠᱚᱨᱮ ᱫᱚ ᱚᱠᱚᱭ ᱠᱚ ᱢᱮᱱᱟᱜ ᱯᱮᱭᱟ ᱥᱮ ᱵᱟᱝᱟ? ᱚᱠᱚᱭ ᱯᱮ ᱦᱚᱦᱚᱭᱟ? ᱦᱟᱯᱮ ᱦᱟᱯᱮᱧ ᱪᱟᱞᱟᱜ ᱠᱟᱱᱟ᱾ ᱢᱟᱥᱮ ᱚᱰᱚᱠ ᱞᱮᱱ ᱯᱮ᱾ Oh no! ᱪᱮᱫ ᱤᱧ ᱞᱟᱹᱭᱟ, ᱮ ᱠᱩᱱᱟᱹᱢᱤ, ᱟᱢ ᱜᱮ ᱱᱚᱰᱮ ᱫᱚ ᱢᱮᱱᱟᱢᱟ᱾ ᱥᱟᱹᱨᱤ ᱜᱮ, ᱥᱟᱹᱨᱤ ᱜᱮ, ᱥᱟᱹᱨᱤ ᱜᱮ, ᱤᱧᱤᱧ ᱵᱟᱰᱟᱭ ᱛᱟᱦᱮᱸᱜᱼᱟ ᱱᱚᱰᱮ ᱠᱷᱚᱱ ᱫᱚ ᱟᱢ ᱜᱮᱢ ᱩᱰᱩᱠᱚᱜᱼᱟ ᱟᱨᱮᱢ ᱚᱰᱚᱠ ᱩᱛᱟᱹᱨᱮᱱ ᱜᱮᱭᱟ᱾ ᱮ ᱯᱟᱜᱽᱞᱟ, ᱦᱮᱸ? ᱱᱚᱰᱮ ᱫᱚ ᱪᱮᱫ ᱠᱷᱟᱹᱛᱤᱨᱮᱢ ᱦᱮᱡ ᱟᱠᱟᱱᱟ? ᱪᱮᱫ ᱠᱷᱟᱹᱛᱤᱨᱤᱧ ᱦᱮᱡ ᱮᱱᱟ? ᱦᱤᱥᱟᱹᱵ ᱠᱤᱛᱟᱹᱵ ᱱᱤᱠᱟᱹᱡ ᱡᱷᱚᱛᱚᱱᱟᱜ ᱟᱹᱫᱟᱹᱭ ᱵᱟᱠᱷᱨᱟᱧ ᱦᱮᱡ ᱟᱠᱟᱱᱟ᱾ ᱟᱸᱡᱚᱢ ᱢᱮ, ᱛᱮᱦᱮᱧ ᱫᱚ ᱪᱟᱞᱟᱜ ᱢᱮ ᱫᱩ᱾ ᱟᱨ ᱱᱤᱛᱚᱜ ᱚᱠᱚᱭ ᱧᱮᱞ ᱢᱮᱠᱷᱟᱱ ᱤᱧ ᱫᱚ ᱟᱹᱰᱤ ᱠᱷᱟᱨᱟᱯ ᱠᱚ ᱵᱩᱡᱷᱟᱹᱣᱤᱧᱟ ᱦᱟᱸᱜ᱾ ᱤᱧᱟᱹᱜ ᱠᱟᱛᱷᱟ ᱟᱸᱡᱚᱢ ᱢᱮ᱾ ᱫᱟᱨᱮ ᱨᱮᱞᱟᱝ ᱚᱞ ᱞᱮᱜᱼᱟ ᱯᱟᱜᱽᱞᱟ, ᱯᱟᱜᱽᱞᱟ ᱵᱷᱟᱨᱥᱟᱥ ᱠᱩᱱᱟᱹᱢᱤ, ᱠᱩᱱᱟᱹᱢᱤ ᱵᱷᱟᱨᱥᱟᱥ ᱯᱟᱜᱽᱞᱟ᱾ ᱦᱮᱸ, ᱯᱟᱜᱽᱞᱟ ᱫᱚ ᱠᱩᱱᱟᱹᱢᱤ ᱵᱟᱯᱞᱟᱜᱼᱟᱭ, ᱠᱩᱱᱟᱹᱢᱤ ᱫᱚ ᱯᱟᱜᱽᱞᱟ ᱴᱷᱮᱱᱮ ᱡᱟᱶᱟᱭᱚᱜᱼᱟᱭ᱾ ᱢᱮᱱᱠᱷᱟᱱ ᱟᱢ ᱫᱚ ᱯᱟᱜᱽᱞᱟ ᱫᱩᱞᱟᱹᱲᱤᱭᱟᱹ ᱫᱚ ᱱᱚᱝᱠᱟ ᱯᱟᱜᱽᱞᱟᱢ ᱵᱷᱟᱹᱵᱤ ᱠᱮᱫᱮᱭᱟ ᱡᱮ ᱥᱟᱹᱨᱤᱜᱮ ᱩᱱᱤ ᱫᱚᱭ ᱯᱟᱜᱽᱞᱟ ᱜᱮᱭᱟᱭ᱾ ᱟᱢ ᱫᱚ ᱤᱧᱟᱹᱜ ᱥᱚᱝᱥᱟᱨ ᱨᱟᱹᱯᱩᱫ ᱮᱢ ᱦᱮᱡ ᱟᱠᱟᱱᱟ ᱥᱮ ᱚᱠᱟᱛᱮᱢ ᱦᱮᱡ ᱟᱠᱟᱱᱟ? ᱞᱟᱹᱭ ᱢᱮ᱾ ᱥᱚᱝᱥᱟᱨ ᱫᱚ ᱵᱟᱹᱧ ᱨᱟᱹᱯᱩᱫᱟ, ᱵᱮᱥ ᱴᱷᱤᱠ ᱞᱟᱝ ᱨᱚᱯᱚᱲᱟ᱾ ᱪᱮᱫ ᱵᱮᱥ ᱴᱷᱤᱠ, ᱦᱮᱸ? ᱪᱮᱫ ᱵᱮᱥ ᱴᱷᱤᱠ? ᱟᱢ ᱡᱟᱦᱟᱱᱟᱜ ᱞᱟᱹᱭ ᱨᱮᱱᱟᱜ ᱢᱮᱱᱟᱜ ᱛᱟᱢᱟ, ᱞᱚᱜᱚᱱ ᱞᱟᱹᱭ ᱢᱮ, ᱟᱨ ᱵᱟᱠᱷᱟᱱ ᱤᱧ ᱡᱟᱶᱟᱭ ᱦᱤᱡᱩᱜᱼᱟ ᱦᱟᱸᱜ, ᱱᱤᱛᱚᱜ ᱴᱟᱭᱤᱢ ᱦᱩᱭᱮᱱ ᱜᱮ ᱛᱟᱭᱟ᱾ ᱟᱢ ᱡᱟᱶᱟᱭᱟᱜ ᱴᱟᱭᱤᱢ ᱦᱩᱭᱮᱱ, ᱟᱢ ᱵᱟᱵᱟᱣᱟᱜ ᱴᱟᱭᱤᱢ ᱦᱩᱭᱮᱱ, ᱟᱢ ᱟᱭᱳᱣᱟᱜ ᱴᱟᱭᱤᱢ ᱦᱩᱭᱮᱱ, ᱢᱮᱱᱠᱷᱟᱱ ᱛᱮᱦᱮᱧ ᱫᱚ ᱚᱠᱚᱭᱟᱜ ᱠᱟᱛᱷᱟ ᱦᱚᱸ ᱵᱟᱹᱧ ᱟᱸᱡᱚᱢᱟ᱾ ᱤᱧ ᱡᱟᱦᱟᱸ ᱛᱤᱱᱟᱹᱜ ᱫᱩᱠᱤᱧ ᱵᱩᱡᱷᱟᱹᱣ ᱠᱟᱜᱼᱟ, ᱱᱚᱣᱟ ᱠᱚᱲᱟᱢ ᱵᱷᱤᱛᱤᱨ ᱨᱮ ᱛᱤᱱᱟᱹᱜ ᱥᱟᱹᱭᱛᱤ ᱠᱟᱛᱮ ᱤᱧ ᱫᱚᱦᱚ ᱠᱟᱜᱼᱟ, ᱚᱱᱟ ᱛᱮᱦᱮᱧᱤᱧ ᱞᱟᱹᱭ ᱥᱚᱫᱚᱨ ᱟᱨ ᱡᱚᱛᱚᱱᱟᱜ ᱯᱷᱟᱹᱭᱥᱤᱞᱟ ᱠᱟᱛᱮ ᱱᱚᱰᱮ ᱠᱷᱚᱱᱤᱧ ᱥᱮᱱᱚᱜᱼᱟ, ᱟᱨ ᱵᱟᱝᱠᱷᱟᱱ ᱫᱚ ᱩᱱ ᱵᱷᱳᱨ ᱫᱚ ᱵᱟᱹᱧ ᱥᱮᱱᱚᱜᱼᱟ᱾ ᱱᱚᱜᱼᱚᱭ ᱵᱮᱜᱤᱧ ᱥᱟᱵ ᱠᱮᱜᱼᱟ, ᱵᱮᱜᱤᱧ ᱫᱤᱯᱤᱞ ᱠᱮᱜᱼᱟ, ᱱᱤᱛᱚᱜ ᱤᱧ ᱵᱚᱞᱚᱱᱟ ᱚᱲᱟᱜ ᱵᱷᱤᱛᱤᱨ ᱟᱨᱤᱧ ᱜᱤᱛᱤᱡᱼᱟ᱾ ᱱᱚᱰᱮ ᱞᱟᱝ ᱨᱚᱯᱚᱲᱟ ᱵᱷᱟᱹᱜᱤ ᱴᱷᱤᱠ, ᱤᱱᱟᱹ ᱛᱟᱭᱚᱢ ᱱᱚᱰᱮ ᱠᱷᱚᱱᱤᱧ ᱥᱟᱦᱟᱜᱼᱟ᱾ ᱵᱟᱹᱧ ᱥᱮᱱᱚᱜᱼᱟ ᱱᱚᱰᱮ ᱫᱚ᱾ ᱛᱮᱦᱮᱧ ᱫᱚ ᱱᱚᱰᱮᱧ ᱜᱤᱛᱤᱡ ᱮᱱᱟ᱾ ᱚᱠᱟᱨᱮᱢ ᱜᱤᱛᱤᱡ ᱠᱟᱱᱟ? ᱵᱮᱨᱮᱫ, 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 ᱵᱮᱨᱮᱫ ᱤᱧ ᱢᱮᱛᱟᱢ ᱠᱟᱱᱟ᱾ ᱵᱮᱨᱮᱫ, ᱵᱮᱨᱮᱫ᱾ ᱚᱠᱟᱨᱮᱢ ᱜᱤᱛᱤᱡ ᱜᱚᱫᱚᱜ ᱠᱟᱱᱟ, ᱦᱮᱸ? ᱛᱮᱦᱮᱧ ᱫᱚᱧ ᱜᱤᱛᱤᱡᱼᱟ, ᱱᱚᱰᱮᱧ ᱜᱤᱛᱤᱡᱼᱟ, ᱡᱟᱹᱯᱤᱫ ᱟᱸᱜᱟᱭᱟᱹᱧ, ᱜᱟᱯᱟ ᱥᱮᱛᱟᱜ ᱩᱛᱟᱹᱨᱤᱧ ᱥᱮᱱᱚᱜᱼᱟ᱾ ᱟᱪᱪᱷᱟ, ᱟᱹᱰᱤ ᱜᱟᱱ ᱟᱢ ᱠᱟᱨᱱᱟᱢᱟᱢ ᱫᱮᱠᱷᱟᱭ ᱛᱟᱢᱟ ᱱᱚᱰᱮ, ᱦᱮᱸ? ᱟᱞᱮ ᱚᱲᱟᱜ ᱦᱮᱡ ᱠᱟᱛᱮ᱾ ᱟᱯᱮ ᱚᱲᱟᱜ? ᱦᱳᱭ᱾ ᱟᱢ ᱛᱤᱱᱟᱹᱜ ᱴᱤᱢ ᱚᱲᱟᱜ ᱡᱚᱝᱟᱜ ᱛᱮ? ᱛᱤᱱᱟᱹᱜ ᱴᱤ? ᱦᱮᱸ? ᱤᱧ ᱟᱭᱳ ᱵᱟᱵᱟ ᱛᱟᱠᱚ ᱚᱲᱟᱜ ᱟᱨ ᱱᱚᱰᱮ ᱤᱧ ᱡᱟᱶᱟᱭ ᱛᱟᱠᱚ ᱚᱲᱟᱜ᱾ ᱦᱳᱭ, ᱚᱱᱟ ᱠᱟᱛᱷᱟ᱾ ᱛᱟᱯᱚᱨᱮ ᱤᱧ ᱚᱲᱟᱜ ᱦᱚᱸ ᱢᱟᱲᱟᱝ ᱢᱟᱢ ᱞᱟᱹᱭ ᱛᱟᱦᱮᱸ, ᱚᱱᱟ ᱦᱚᱸ ᱟᱵᱚ ᱚᱲᱟᱜ ᱜᱮ᱾ ᱟᱢ ᱫᱚ ᱵᱟᱢ ᱜᱟᱱᱚᱜᱼᱟ, ᱮᱢᱟᱢ ᱠᱟᱱᱟ᱾ ᱴᱷᱮᱸᱜᱟᱜ ᱛᱟᱭ ᱢᱮ, ᱴᱷᱮᱸᱜᱟᱜ᱾ ᱦᱟᱯᱮ, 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 ᱫᱟᱞ ᱫᱚ ᱵᱟᱝ, ᱫᱟᱞ ᱵᱟᱝ, ᱯᱟᱨᱠᱚᱢᱤᱧ ᱛᱩᱞ ᱛᱤᱧ ᱜᱤᱰᱤ ᱩᱛᱟᱹᱨ ᱢᱟᱹᱧ, ᱜᱮᱡᱮᱨ ᱩᱛᱟᱹᱨ ᱢᱟ᱾ ᱵᱩᱡᱷᱟᱹᱣ? ᱛᱟᱯᱟᱢ ᱩᱛᱟᱹᱨᱟᱹᱧ, ᱟᱢ ᱞᱚᱜᱚᱱ ᱪᱟᱞᱟᱜ ᱢᱮ᱾ ᱫᱟᱞ ᱯᱚᱥᱟᱜ ᱠᱟᱱᱟ, ᱟᱸᱡᱚᱢ ᱢᱮ᱾ ᱪᱮᱫ? ᱢᱤᱫᱴᱮᱱ ᱠᱟᱛᱷᱟ ᱞᱟᱹᱭᱟᱹᱧ ᱢᱮ᱾ ᱦᱮᱸ᱾ ᱪᱮᱫ ᱠᱷᱟᱹᱛᱤᱨ ᱤᱧᱟᱹᱜ ᱫᱩᱞᱟᱹᱲ ᱢᱤᱫ ᱫᱷᱟᱨᱮ ᱨᱮ ᱱᱚᱜᱼᱚᱭ ᱱᱚᱝᱠᱟ, ᱱᱚᱜᱼᱚᱭ ᱱᱚᱝᱠᱟᱢ ᱛᱷᱤᱭᱟᱹ ᱦᱚᱴᱚ ᱠᱟᱜ ᱛᱮ, ᱪᱮᱫ ᱠᱷᱟᱹᱛᱤᱨ ᱱᱚᱰᱮᱢ ᱡᱟᱶᱟᱭ? ᱟᱪᱪᱷᱟ, ᱤᱧᱤᱧ ᱛᱷᱤᱭᱟᱹ ᱜᱤᱰᱤ᱾ ᱦᱮᱸ᱾ ᱚᱱᱟ ᱫᱚ ᱟᱢ ᱟᱢ ᱛᱮᱜᱮ ᱠᱩᱞᱤᱜ ᱢᱮ᱾ ᱤᱧ ᱤᱧ ᱛᱤᱧ ᱠᱩᱞᱤᱭᱟ? ᱟᱢ ᱟᱢ ᱛᱮᱜᱮ ᱵᱩᱡᱷᱟᱹᱜ ᱢᱮ᱾ ᱤᱧ ᱤᱧ ᱛᱤᱧ ᱵᱩᱡᱷᱟᱹᱜᱼᱟ? ᱤᱧ ᱤᱧ ᱛᱤᱧ ᱵᱩᱡᱷᱟᱹᱣ ᱞᱮᱱᱠᱷᱟᱱ ᱫᱚ ᱛᱚᱵᱮ ᱫᱚ ᱟᱢ ᱫᱚ ᱪᱮᱫᱟᱜ ᱤᱧ ᱠᱩᱞᱤ ᱠᱮᱢᱟ? ᱟᱢ ᱞᱚᱜᱚᱱ ᱞᱟᱹᱭᱟᱹᱧ ᱢᱮ, ᱪᱮᱫ ᱠᱷᱟᱹᱛᱤᱨ ᱪᱮᱫ ᱠᱷᱟᱹᱛᱤᱨ ᱤᱧ ᱵᱟᱹᱜᱤ ᱠᱟᱛᱮ ᱮᱢ ᱡᱟᱶᱟᱭᱮᱱᱟ? ᱧᱮᱞ ᱢᱮ, ᱟᱞᱟᱝ ᱞᱟᱝ ᱠᱟᱛᱷᱟ ᱞᱮᱱᱟ, ᱨᱚᱯᱚᱲ ᱛᱟᱦᱮᱸ ᱠᱟᱱᱟ, ᱤᱧ ᱴᱷᱮᱱᱮᱢ ᱡᱟᱶᱟᱭᱚᱜᱼᱟ᱾ ᱚᱱᱟ ᱠᱷᱟᱹᱛᱤᱨ ᱜᱨᱮᱡᱩᱭᱮᱥᱚᱱ ᱤᱧ ᱠᱚᱢᱯᱞᱤᱴ ᱠᱟᱜ ᱨᱮᱦᱚᱸ ᱵᱟᱦᱨᱮ ᱫᱤᱥᱚᱢ ᱠᱟᱹᱢᱤᱧ ᱥᱮᱱ ᱮᱱᱟ᱾ ᱪᱮᱫᱟᱜ ᱥᱮ ᱪᱟᱹᱠᱨᱤ ᱨᱮ ᱵᱤᱞᱚᱢᱚᱜᱼᱟ, ᱴᱟᱠᱟ ᱯᱩᱭᱥᱟᱹ ᱡᱩᱜᱟᱹᱲ ᱵᱟᱠᱷᱨᱟ᱾ ᱦᱮᱡ ᱠᱟᱛᱮ ᱡᱚᱠᱷᱚᱱ ᱠᱷᱚᱵᱚᱨᱤᱧ ᱟᱸᱡᱚᱢ ᱠᱮᱜᱼᱟ, ᱜᱩᱰ ᱜᱩᱰ ᱜᱩᱰᱩᱨ ᱜᱩᱰ, ᱵᱟᱨ ᱪᱟᱸᱫᱚ ᱦᱩᱭᱱᱟᱹᱧ ᱯᱟᱱᱛᱮ ᱢᱮᱭᱟ, ᱛᱮᱦᱮᱧ ᱩᱛᱟᱹᱨᱤᱧ ᱧᱟᱢ ᱠᱟᱜ ᱢᱮᱭᱟ᱾ ᱧᱟᱢ ᱠᱤᱫᱤᱧᱟᱢ ᱛᱚ? ᱧᱟᱢ ᱠᱮᱫ ᱢᱤᱭᱟᱹᱧ, ᱞᱚᱜᱚᱱ ᱞᱟᱹᱭᱟᱹᱧ ᱢᱮ ᱪᱮᱫ ᱠᱷᱟᱹᱛᱤᱨᱮᱢ ᱵᱟᱹᱜᱤᱭᱟᱫᱤᱧᱟ, ᱟᱨ ᱵᱟᱝᱠᱷᱟᱱ ᱵᱟᱹᱧ ᱥᱮᱱᱚᱜᱼᱟ᱾ ᱞᱟᱹᱭᱟᱢᱟᱹᱧ᱾ ᱟᱸᱡᱚᱢᱟᱢ ᱛᱚ? ᱟᱸᱡᱚᱢ ᱢᱮ ᱛᱚᱵᱮ᱾ ᱤᱧ ᱫᱚ ᱪᱟᱹᱠᱨᱤ ᱠᱚᱲᱟ ᱨᱮ ᱡᱟᱶᱟᱭ ᱟᱥᱟ ᱛᱤᱧ᱾ ᱟᱨᱮ, ᱟᱨᱮ, ᱟᱨᱮ᱾ ᱟᱨᱮ, ᱟᱨᱮ, ᱟᱨᱮ᱾ ᱟᱢ ᱩᱱᱟᱹᱜ ᱮᱢ ᱯᱟᱲᱦᱟᱣ ᱟᱠᱟᱱᱟ, ᱤᱧ ᱵᱟᱰᱟᱭ ᱠᱟᱜ ᱜᱮᱭᱟ᱾ ᱦᱮᱸ᱾ ᱚᱱᱟᱛᱮ ᱟᱢ ᱥᱟᱞᱟᱜ ᱤᱧ ᱨᱚᱯᱚᱲ ᱮᱱᱟ᱾ ᱟᱪᱪᱷᱟ᱾ ᱤᱧ ᱵᱷᱟᱹᱵᱤ ᱠᱮᱜᱼᱟ ᱟᱢ ᱪᱟᱹᱠᱨᱤ ᱵᱟᱹᱠᱨᱤᱢ ᱧᱟᱢᱟ ᱞᱚᱜᱚᱱ ᱧᱚᱜ᱾ ᱦᱮᱸ᱾ ᱚᱱᱟᱛᱮ ᱟᱢ ᱥᱟᱞᱟᱜ ᱤᱧ ᱫᱩᱞᱟᱹᱲᱮᱫ ᱛᱟᱦᱮᱸᱫ᱾ ᱟᱪᱪᱷᱟ᱾ ᱢᱮᱱᱠᱷᱟᱱ ᱤᱧ ᱵᱟᱰᱟᱭ ᱠᱮᱜᱼᱟ ᱟᱢ ᱢᱟ ᱵᱟᱦᱨᱮ ᱫᱤᱥᱚᱢ ᱠᱟᱹᱢᱤᱢ ᱪᱟᱞᱟᱣ ᱮᱱᱟ᱾ ᱚ᱾ ᱟᱨ ᱪᱟᱹᱠᱨᱤ ᱵᱟᱹᱠᱨᱤ ᱢᱟ ᱵᱟᱢ ᱪᱟᱹᱠᱨᱤᱭᱟ᱾ ᱚᱦᱚ, ᱴᱷᱤᱠᱟᱹ ᱩᱛᱟᱹᱨ ᱠᱮᱫᱟᱢ᱾ ᱚᱱᱟᱛᱮ ᱪᱟᱹᱠᱨᱤ ᱠᱚᱲᱟᱧ ᱧᱟᱢ ᱠᱮᱫᱮᱭᱟ ᱟᱫᱚᱧ ᱡᱟᱶᱟᱭᱮᱱᱟ᱾ ᱡᱟᱶᱟᱭ ᱩᱛᱟᱹᱨ ᱮᱱᱟᱢ ᱵᱟ? ᱱᱤᱛᱚᱜ ᱵᱟᱢ ᱧᱮᱞᱤᱧ ᱠᱟᱱᱟ ᱛᱤᱱᱟᱹᱜ ᱵᱮᱥ ᱵᱤᱱᱫᱟᱥ ᱨᱮ ᱢᱤᱱᱟᱹᱧᱟ᱾ ᱟᱹᱰᱤ ᱵᱮᱥ, ᱟᱹᱰᱤ ᱠᱩᱥᱤ ᱨᱟᱹᱥᱠᱟᱹ ᱨᱮ ᱢᱮᱱᱟᱢᱟ, ᱴᱟᱠᱟ ᱯᱩᱭᱥᱟᱹ ᱛᱮ ᱚᱵᱷᱟᱵ ᱵᱟᱹᱱᱩᱜ ᱛᱟᱢᱟ, ᱵᱷᱟᱹᱜᱤ ᱚᱲᱟᱜ ᱨᱮᱢ ᱡᱟᱶᱟᱭ ᱟᱠᱟᱱᱟ᱾ ᱢᱮᱱᱠᱷᱟᱱ ᱤᱧᱟᱜ ᱠᱚᱲᱟᱢ, ᱤᱧᱟᱜ ᱠᱚᱲᱟᱢ ᱱᱤᱛᱚᱜ ᱯᱚᱥᱟᱜᱚᱜ ᱠᱟᱱᱟ, ᱪᱤᱠᱟᱹᱛᱤᱧ ᱵᱟᱧᱪᱟᱜᱼᱟ ᱤᱧ ᱫᱚ? ᱪᱤᱠᱟᱹᱛᱮᱢ ᱵᱟᱧᱪᱟᱜᱼᱟ? ᱦᱳᱭ᱾ ᱟᱸᱡᱚᱢ ᱢᱮ᱾ ᱠᱩᱲᱤ ᱮᱴᱟᱜ ᱠᱚ ᱧᱮᱞ ᱡᱚᱝ ᱢᱮ, ᱦᱮᱸ᱾ ᱩᱱᱠᱩ ᱛᱟᱱᱟᱜ ᱤᱫᱤ ᱠᱚᱢᱮ ᱟᱨ᱾ ᱪᱤᱠᱟᱹᱛᱮᱢ ᱞᱟᱹᱭ ᱫᱟᱲᱮᱭᱟᱜ ᱠᱟᱱᱟ ᱠᱩᱱᱟᱹᱢᱤ ᱱᱚᱣᱟ ᱠᱟᱛᱷᱟ ᱫᱚ? ᱱᱩᱭ ᱯᱟᱜᱽᱞᱟ ᱢᱮᱱ ᱫᱟᱲᱮᱭᱟᱭ ᱠᱟᱱᱟ ᱪᱤᱠᱟᱹᱛᱮ? ᱵᱟᱹᱧ ᱵᱟᱰᱟᱭ ᱞᱮᱜᱼᱟ, ᱵᱟᱹᱧ ᱵᱟᱰᱟᱭ ᱞᱮᱜᱼᱟ ᱟᱢ ᱫᱚ ᱢᱤᱫᱴᱟᱝ ᱪᱟᱹᱠᱨᱤ ᱞᱩᱵᱷᱤ ᱠᱩᱲᱤ ᱠᱟᱱᱟᱢ᱾ ᱛᱟᱣ ᱤᱧ ᱫᱚ ᱟᱹᱰᱤ ᱡᱳᱨᱤᱧ ᱫᱩᱞᱟᱹᱲᱮᱫ ᱢᱮ ᱜᱮᱭᱟ, ᱯᱟᱜᱽᱞᱟ᱾ ᱟᱹᱰᱤ ᱡᱳᱨᱤᱧ ᱫᱩᱞᱟᱹᱲᱮᱫ ᱢᱮ ᱜᱮᱭᱟ᱾ ᱤᱧᱤᱧ ᱵᱟᱰᱟᱭ ᱜᱮᱭᱟ ᱯᱟᱜᱽᱞᱟ, ᱟᱫᱚ ᱵᱟᱢ ᱨᱩᱣᱟᱹᱲ ᱦᱤᱡᱩᱜᱼᱟ᱾ ᱢᱮᱱᱠᱷᱟᱱ ᱪᱮᱫᱟᱜ ᱨᱩᱣᱟᱹᱲ ᱦᱮᱡ ᱠᱟᱛᱮᱢ ᱜᱟᱹᱫᱩᱡᱤᱧ ᱠᱟᱱᱟ? ᱮ ᱜᱚ, ᱮ ᱜᱚ᱾ ᱦᱮᱸ ᱜᱚ᱾ ᱮ ᱜᱚ, ᱚᱠᱚᱭ ᱯᱟᱜᱽᱞᱟ ᱫᱚ I love you ᱠᱟᱱ ᱛᱟᱦᱮᱸᱜᱼᱟ? ᱚᱠᱚᱭ ᱯᱟᱜᱽᱞᱟ ᱦᱚᱸ ᱵᱟᱝᱟ ᱜᱚ᱾ ᱦᱮᱸ? ᱚᱠᱚᱭ ᱦᱚᱸ ᱵᱟᱝᱟ᱾ ᱚᱠᱚᱭ ᱦᱚᱸ ᱵᱟᱝᱟ᱾ ᱟᱪᱪᱷᱟ, ᱟᱢ ᱫᱚ ᱪᱟᱹᱠᱨᱤ ᱞᱳᱵᱷ ᱛᱮᱢ ᱡᱟᱶᱟᱭ ᱠᱟᱱᱟ, ᱚᱠᱚᱭ ᱯᱟᱜᱽᱞᱟᱢ ᱢᱮᱛᱟᱭ ᱠᱟᱱᱟ? ᱡᱚᱛᱚ ᱟᱢᱟᱜ ᱟᱸᱡᱚᱢ ᱠᱤᱫᱤᱧ ᱛᱮ᱾ ᱡᱚᱛᱚᱧ ᱟᱸᱡᱚᱢ ᱠᱟᱜ᱾ ᱯᱟᱞᱮ ᱩᱱᱤ ᱯᱟᱜᱽᱞᱟ, ᱩᱱᱤ? ᱦᱮᱸ? ᱦᱳᱭ᱾ ᱩᱱᱤ ᱥᱟᱞᱟᱜ ᱫᱚ ᱨᱚᱯᱚᱲ ᱠᱟᱛᱮ ᱱᱤᱛᱚᱜ ᱤᱧ ᱦᱮᱡ ᱮᱱᱟ, ᱦᱚᱨ ᱨᱤᱧ ᱧᱟᱢ ᱞᱮᱫᱮᱭᱟ᱾ ᱢᱮᱱᱫᱚ ᱡᱚᱛᱚᱧ ᱴᱷᱤᱠᱟᱹ ᱪᱟᱵᱟ ᱠᱮᱜᱼᱟ᱾ ᱟᱢ ᱫᱚ ᱪᱚᱞᱚ ᱚᱲᱟᱜ ᱵᱷᱤᱛᱤᱨ, ᱜᱩᱴ ᱜᱩᱰᱤᱧ ᱮᱢᱟᱢ ᱠᱟᱱᱟ, ᱠᱷᱟᱹᱞᱤ ᱫᱟᱜ ᱠᱟᱹᱴᱤᱡ ᱤᱢᱟᱹᱧ ᱢᱮ, ᱛᱮᱛᱟᱝ ᱠᱟᱹᱫᱤᱧᱟ, ᱫᱟᱜ ᱢᱟᱲᱟᱝ ᱤᱧ ᱧᱩ ᱵᱤ ᱞᱮᱱ ᱜᱮ᱾ ᱦᱩᱭᱱᱟ? ᱵᱟᱝᱟ ᱜᱚ᱾ ᱪᱚᱞᱚ, ᱪᱚᱞᱚ, ᱵᱟᱝᱟ᱾ ᱪᱚᱞᱚ, ᱪᱚᱞᱚ, ᱪᱚᱞᱚ᱾ ᱮ ᱜᱚ, ᱞᱚᱜᱚᱱ ᱚᱰᱚᱠ ᱢᱮ, ᱞᱚᱜᱚᱱ ᱫᱟᱜ ᱚᱰᱚᱠ ᱢᱮ, ᱞᱚᱜᱚᱱ ᱫᱟᱜ ᱚᱰᱚᱠ ᱢᱮ᱾ ᱛᱚ ᱛᱮᱦᱮᱧ ᱫᱚᱞᱟᱝ ᱵᱟᱛᱟᱣ ᱦᱚᱪᱚᱭᱮᱫ ᱢᱮᱭᱟ᱾ ᱫᱮ᱾ ᱪᱮᱫ ᱪᱟᱹᱞᱩ ᱟᱠᱟᱱᱟ? ᱪᱮᱫ ᱪᱟᱹᱞᱩ ᱟᱠᱟᱱᱟ ᱱᱚᱣᱟ? ᱪᱮᱫ ᱦᱚᱸ ᱵᱟᱝᱟ ᱜᱚ᱾ ᱡᱚᱠᱷᱚᱱ ᱟᱢᱤᱧ ᱟᱹᱜᱩ ᱠᱮᱫ ᱢᱮᱭᱟ, ᱡᱚᱠᱷᱚᱱ ᱟᱢᱤᱧ ᱟᱹᱜᱩ ᱠᱮᱫ ᱢᱮᱭᱟ, ᱟᱢᱮᱢ ᱞᱟᱹᱭ ᱠᱮᱜᱼᱟ, ᱟᱢᱤᱧ ᱠᱩᱥᱤᱭᱟᱢ ᱠᱟᱱᱟ, ᱟᱢᱟᱜ ᱨᱚᱲ ᱞᱟᱸᱫᱟᱧ ᱥᱤᱵᱤᱞᱟᱜ ᱠᱟᱱᱟ, ᱟᱢᱟᱜ ᱨᱚᱲ ᱞᱟᱸᱫᱟ ᱥᱤᱵᱤᱞ ᱥᱟᱶᱛᱮ ᱟᱢᱟᱜ ᱢᱩᱴᱷᱟᱹᱱ ᱟᱹᱰᱤ ᱡᱳᱨᱤᱧ ᱠᱩᱥᱤᱭᱟᱜ ᱠᱟᱱᱟ, ᱟᱢᱟᱜ ᱛᱟᱲᱟᱢ ᱢᱟ ᱛᱟᱹᱦᱩᱧ ᱠᱩᱥᱤᱭᱟᱜ ᱠᱟᱱᱟ, ᱟᱢᱟᱜ ᱡᱷᱚᱛᱚᱱᱟᱜ ᱤᱧ ᱠᱩᱥᱤᱭᱟᱜ ᱠᱟᱱᱟ, ᱚᱱᱟᱢ ᱞᱟᱹᱭ ᱞᱮᱜᱼᱟ ᱥᱮ? ᱞᱟᱹᱭ ᱞᱮᱜᱼᱟᱢ ᱥᱮ ᱵᱟᱝ? ᱢᱮᱱᱠᱷᱟᱱ ᱯᱟᱜᱽᱞᱟ, I love you, ᱱᱚᱣᱟ ᱫᱚ ᱪᱮᱫ ᱤᱧ ᱟᱸᱡᱚᱢᱟ? ᱡᱩᱫᱤ ᱢᱟᱲᱟᱝ ᱨᱤᱧ ᱵᱟᱰᱟᱭ ᱠᱮᱭᱟ, ᱛᱚᱵᱮ ᱤᱱ ᱦᱤᱞᱳᱜ ᱨᱮᱜᱮ ᱟᱢ ᱫᱚ ᱡᱚᱛᱷᱟᱣ ᱠᱮᱢ᱾ ᱵᱟᱹᱧ ᱵᱟᱰᱟᱭ ᱞᱮᱫ ᱛᱮ ᱠᱟᱹᱴᱤᱡ ᱵᱤᱞᱚᱢ ᱮᱱᱟ᱾ ᱮᱱᱛᱮ ᱨᱮᱦᱚᱸ ᱡᱟᱦᱟᱸ ᱵᱟᱠᱚ ᱞᱟᱹᱭᱟ, ᱵᱷᱚᱜᱚᱵᱟᱱ ᱡᱚᱵ ᱫᱮᱛᱟ ᱦᱮ ᱪᱷᱚᱯᱚᱲ ᱯᱷᱟᱲ ᱠᱚᱨ ᱫᱮᱛᱟ ᱦᱮ, ᱡᱚᱵ ᱞᱮᱛᱟ ᱦᱮ ᱪᱷᱚᱯᱚᱲ ᱯᱷᱟᱲ ᱠᱚᱨ ᱞᱮᱛᱟ ᱦᱮ᱾ ᱮᱢᱟᱫᱤᱧ ᱛᱟᱦᱮᱸ ᱟᱭ ᱠᱩᱥᱤᱛᱮ, ᱱᱤᱛᱚᱜ ᱮ ᱤᱫᱤ ᱨᱩᱣᱟᱹᱲᱮᱫ ᱟᱭ ᱚᱱᱠᱟ ᱵᱟᱝᱟ, ᱚᱱᱟ ᱠᱟᱛᱷᱟ ᱫᱚ ᱪᱮᱫ ᱦᱚᱸ ᱵᱟᱝᱟ᱾ ᱦᱮᱸ᱾ ᱟᱢᱜᱤᱧ ᱠᱩᱥᱤᱭᱟᱢᱟ ᱜᱚ, ᱟᱨ ᱱᱚᱰᱮ ᱜᱤᱧ ᱛᱟᱦᱮᱱᱟ᱾ ᱯᱟᱜᱽᱞᱟ ᱫᱚ ᱵᱟᱹᱧ ᱩᱭᱦᱟᱹᱨᱮᱭᱟ ᱛᱤᱥ ᱦᱚᱸ᱾ ᱯᱟᱜᱽᱞᱟ ᱫᱚ ᱵᱟᱢ ᱩᱭᱦᱟᱹᱨ᱾ ᱯᱟᱜᱽᱞᱟ᱾ ᱵᱟᱰᱟᱭᱮᱱᱟ, ᱟᱢ ᱫᱚ ᱪᱟᱹᱠᱨᱤ ᱞᱳᱵᱷ ᱛᱮᱢ ᱡᱟᱶᱟᱭ ᱟᱠᱟᱱᱟ ᱤᱧ ᱴᱷᱮᱱ, ᱢᱮᱱᱫᱚ ᱴᱟᱠᱟ ᱞᱳᱵᱷ ᱛᱮ᱾ ᱟᱢ ᱫᱚ ᱢᱤᱫᱴᱟᱝ ᱪᱟᱹᱠᱨᱤ ᱞᱳᱵᱷᱤ ᱠᱩᱲᱤ ᱠᱟᱱᱟᱢ᱾ ᱭᱟ᱾ ᱦᱚᱴᱚᱣᱟᱹᱧ ᱢᱮ᱾ ᱤᱫᱤ ᱛᱟᱨᱟ ᱠᱮᱫ ᱜᱮᱭᱟᱭ᱾ ᱵᱟᱨᱭᱟ ᱞᱚᱴᱟᱭ ᱤᱫᱤ ᱛᱟᱨᱟ ᱠᱮᱫ ᱜᱮᱭᱟᱭ᱾ ᱵᱟᱹᱧ ᱵᱟᱜᱟᱣ ᱫᱟᱲᱮᱭᱟᱫᱮᱭᱟ᱾ ᱫᱟᱞ ᱢᱟᱹᱧ ᱫᱟᱞ ᱠᱮᱫᱮᱭᱟ, ᱢᱮᱱᱠᱷᱟᱱ ᱥᱮᱱᱚᱜ ᱥᱮᱱᱚᱜ ᱛᱮ ᱵᱟᱨᱭᱟ ᱞᱚᱴᱟ ᱫᱚᱭ ᱤᱫᱤ ᱛᱟᱨᱟ ᱠᱮᱫᱟᱭ᱾ ᱩᱱ ᱢᱟᱨᱟᱝ ᱠᱩᱢᱵᱽᱲᱩ ᱠᱩᱲᱤ ᱠᱟᱱᱟᱭ ᱢᱮᱱᱛᱮ ᱵᱟᱹᱧ ᱵᱟᱲᱟᱭ ᱛᱟᱦᱮᱸᱫᱼᱟ᱾ ᱱᱤᱛᱚᱜ ᱤᱧ ᱯᱟᱹᱛᱭᱟᱹᱣ ᱩᱛᱟᱹᱨ ᱮᱱᱟ, ᱱᱩᱭ ᱫᱚ ᱪᱟᱹᱠᱨᱤ ᱞᱩᱵᱷᱤ ᱠᱩᱲᱤ ᱠᱟᱱᱟᱭ᱾ ᱚᱠᱟ ᱡᱟᱞᱟ ᱨᱤᱧ ᱯᱷᱟᱥᱟᱣ ᱞᱮᱱᱟ᱾ ᱵᱷᱟᱹᱜᱤᱧ ᱵᱟᱲᱟᱭ ᱠᱮᱜᱼᱟ ᱚᱥᱚᱞ ᱨᱩᱯ, ᱟᱨ ᱵᱟᱝᱠᱷᱟᱱ ᱫᱚ ᱤᱧ ᱫᱚ ᱯᱩᱨᱟᱹᱧ ᱵᱚᱨᱵᱟᱫ ᱩᱛᱟᱹᱨ ᱪᱟᱵᱟ ᱠᱚᱜᱼᱟ᱾